ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ ᱫᱮᱣᱜᱷᱚᱨ ᱮᱭᱟᱨᱯᱳᱨᱴ ᱫᱚ ᱚᱢᱚᱨ ᱥᱚᱦᱤᱫ ᱥᱤᱫᱩ ᱠᱟᱹᱱᱦᱩ ᱢᱩᱨᱢᱩ ᱧᱩᱛᱩᱢ ᱦᱩᱭᱩᱜ ᱢᱟ, ᱱᱚᱣᱟ ᱞᱟᱹᱜᱤᱫ ᱛᱮ ᱥᱟᱝᱵᱟᱫᱤᱠ ᱥᱚᱢᱢᱮᱞᱚᱱ ᱫᱩᱢᱠᱟ ᱨᱮ᱾ ᱟᱢᱟᱜ ᱩᱯᱨᱩᱢ ᱫᱚ ᱟᱢᱟᱜ ᱡᱟᱹᱛᱤ ᱥᱟᱠᱟᱢ᱾ ᱢᱤᱫ ᱚᱞᱨᱟᱣᱩᱱᱰᱟᱨ ᱮᱠᱥᱯᱟᱨᱴ, ᱰᱟᱭᱨᱮᱠᱴᱚᱨ, ᱨᱟᱭᱴᱟᱨ, ᱦᱤᱨᱳᱣᱟᱜ ᱥᱟᱶᱛᱟ ᱥᱩᱥᱟᱹᱨ ᱡᱤᱭᱚᱱ ᱚᱠᱟ ᱞᱮᱠᱟ? ᱪᱟᱞᱟᱣᱮᱱ 17 ᱟᱜᱚᱥᱴ 2021 ᱢᱟᱹᱦᱤᱛ ᱦᱤᱞᱳᱜ ᱡᱷᱟᱲᱠᱷᱚᱸᱰ ᱨᱮᱱᱟᱜ ᱫᱩᱢᱠᱟᱹ ᱢᱤᱫ ᱥᱟᱝᱵᱟᱫᱤᱠ ᱥᱚᱢᱢᱮᱞᱚᱱ ᱥᱟᱹᱛ ᱥᱟᱯᱲᱟᱣ ᱦᱩᱭ ᱞᱮᱱᱟ᱾ ᱫᱩᱯᱩᱲᱩᱵ ᱟᱨ ᱜᱟᱯᱟᱞᱢᱟᱨᱟᱣ ᱨᱮᱱᱟᱜ ᱚᱡᱮ ᱫᱚ ᱫᱮᱣᱜᱷᱚᱨ ᱮᱭᱟᱨᱯᱳᱨᱴ ᱚᱢᱚᱨ ᱥᱚᱦᱤᱫ ᱥᱤᱫᱩ ᱠᱟᱹᱱᱦᱩ ᱢᱩᱨᱢᱩ ᱧᱩᱛᱩᱢ ᱛᱮ ᱪᱷᱟᱹᱴᱭᱟᱹᱨ ᱥᱚᱫᱚᱨ ᱞᱟᱹᱜᱤᱫ᱾ ᱱᱚᱣᱟ ᱚᱛ ᱦᱟᱥᱟ ᱥᱚᱦᱤᱫ ᱠᱚᱣᱟᱜ ᱢᱟᱭᱟᱝ ᱛᱮ ᱜᱟᱵᱟᱣ ᱟᱠᱟᱱ ᱚᱛ ᱦᱟᱥᱟ ᱠᱟᱱᱟ, ᱟᱹᱰᱤ ᱢᱟᱱᱚᱛ ᱨᱮᱱᱟᱜ ᱦᱟᱥᱟ ᱠᱟᱱᱟ᱾ ᱛᱟᱲᱟᱢ ᱯᱤᱪᱷᱟᱹᱭ ᱫᱤᱥᱟᱹ ᱦᱚᱪᱚᱭᱮᱫ ᱵᱚᱱᱟ ᱱᱚᱣᱟ ᱚᱛ ᱦᱟᱥᱟ ᱦᱩᱞᱜᱟᱹᱨᱤᱭᱟᱹ ᱠᱚᱣᱟᱜ ᱢᱟᱭᱟᱝ ᱞᱤᱸᱜᱤ ᱞᱮᱱᱟ᱾ ᱜᱟᱹᱦᱤᱨ ᱥᱟᱞᱟᱜ ᱩᱭᱦᱟᱹᱨ ᱞᱮᱠᱷᱟᱱ ᱚᱱᱟ ᱢᱟᱭᱟᱝ ᱧᱮᱞᱚᱜᱚᱜᱼᱟ᱾ ᱛᱚᱵᱮ ᱠᱷᱟᱱ ᱪᱮᱫᱟᱜ ᱱᱚᱣᱟ ᱚᱛ ᱦᱟᱥᱟ ᱪᱮᱛᱟᱱ ᱵᱮᱱᱟᱜ ᱠᱟᱱᱟ ᱱᱟᱯᱚᱲᱟᱜ ᱠᱚᱨᱮᱱᱟᱜ ᱧᱩᱛᱩᱢ ᱩᱱᱠᱩᱣᱟᱜ ᱧᱩᱛᱩᱢ ᱛᱮ ᱵᱟᱝ ᱪᱷᱟᱹᱴᱭᱟᱹᱨᱚᱜᱼᱟ? ᱢᱚᱱᱰᱚᱞ ᱢᱩᱨᱢᱩ ᱞᱟᱹᱭ ᱟᱠᱟᱫᱟ, ᱛᱤᱱᱟᱹᱜ ᱥᱚᱝᱜᱚᱴᱷᱚᱱ ᱟᱨ ᱠᱞᱟᱵᱽ ᱠᱚ ᱢᱮᱱᱟᱜᱼᱟ, ᱟᱯᱱᱟᱨ ᱥᱮᱫ ᱠᱷᱚᱱ ᱚᱞ ᱵᱮᱞ ᱠᱟᱛᱮ ᱥᱚᱨᱠᱟᱨ ᱴᱷᱮᱱ ᱥᱮᱴᱮᱨᱚᱜ ᱢᱟ ᱱᱚᱣᱟ ᱥᱟᱸᱫᱮᱥ ᱡᱮ ᱫᱮᱣᱜᱷᱚᱨ ᱨᱮ ᱦᱟᱞᱮ ᱵᱮᱱᱟᱣ ᱮᱭᱟᱨᱯᱳᱨᱴ ᱨᱮᱱᱟᱜ ᱧᱩᱛᱩᱢ ᱚᱢᱚᱨ ᱥᱚᱦᱤᱫ ᱥᱤᱫᱩ ᱠᱟᱹᱱᱦᱩ ᱢᱩᱨᱢᱩ ᱧᱩᱛᱩᱢ ᱛᱮ ᱪᱷᱟᱹᱴᱭᱟᱹᱨᱚᱜ ᱢᱟ᱾ ᱢᱚᱱᱰᱚᱞ ᱢᱩᱨᱢᱩ ᱱᱚᱣᱟ ᱦᱚᱸᱭ ᱞᱟᱹᱭ ᱠᱟᱫᱟ, ᱫᱟᱨᱟᱭ ᱠᱟᱱ 28 ᱟᱜᱚᱥᱴ 2021 ᱢᱟᱹᱦᱤᱛ ᱦᱤᱞᱳᱜ ᱫᱩᱢᱠᱟᱹ ᱫᱤᱥᱚᱢ ᱢᱟᱹᱡᱷᱤ ᱛᱷᱟᱱ ᱨᱮ ᱫᱩᱯᱩᱲᱩᱵ ᱦᱚᱦᱚ ᱦᱩᱭ ᱟᱠᱟᱱᱟ᱾ ᱱᱚᱣᱟ ᱥᱟᱱᱟᱢ ᱠᱚᱣᱟᱜ ᱱᱮᱣᱛᱟ ᱛᱟᱞᱟ ᱛᱟᱦᱮᱱ ᱠᱟᱱᱟ᱾ ᱩᱱ ᱦᱤᱞᱳᱜ ᱜᱮ ᱥᱟᱞᱟ ᱜᱚᱴᱟᱭ ᱦᱩᱭᱩᱜᱼᱟ, ᱥᱚᱨᱠᱟᱨ ᱯᱟᱦᱴᱟ ᱠᱷᱚᱱ ᱵᱟᱝ ᱠᱚ ᱢᱮᱫ ᱞᱩᱛᱩᱨᱟᱜ ᱠᱷᱟᱱ ᱪᱮᱫ ᱞᱮᱠᱟᱛᱮ ᱪᱮᱫᱠᱟ ᱞᱮᱠᱷᱟᱱ ᱠᱟᱹᱢᱤ ᱞᱟᱦᱟᱜᱼᱟ᱾ ᱫᱩᱯᱩᱲᱩᱵ ᱥᱮᱴᱮᱨ ᱠᱚ ᱛᱟᱦᱮᱸ ᱠᱟᱱᱟ ᱥᱟᱱᱛᱟᱲ ᱯᱟᱨᱜᱟᱱᱟ ᱥᱟᱢᱟᱡᱤᱠ ᱥᱚᱝᱜᱚᱴᱷᱚᱱ, ᱢᱟᱨᱟᱝ ᱵᱩᱨᱩ ᱟᱠᱷᱲᱟ ᱫᱩᱢᱠᱟᱹ ᱥᱟᱨᱱᱟ ᱥᱚᱢᱤᱛᱤ ᱥᱚᱝᱜᱚᱴᱷᱚᱱ ᱡᱟᱢᱛᱟᱲᱟ, ᱥᱤᱫᱩ ᱠᱟᱹᱱᱦᱩ ᱢᱩᱨᱢᱩ ᱢᱩᱨᱛᱤ ᱩᱛᱱᱟᱹᱣ ᱠᱚᱢᱤᱴᱤ, ᱮᱵᱷᱮᱱ ᱵᱟᱹᱭᱥᱤ, ᱩᱯᱚᱡᱟᱹᱛᱤ ᱵᱤᱯᱞᱚᱵ ᱥᱮᱱᱟ, ᱥᱤᱫᱩ ᱠᱟᱹᱱᱦᱩ ᱢᱩᱨᱢᱩ ᱡᱩᱣᱟᱹᱱ ᱮᱵᱷᱮᱱ ᱟᱛᱳ, ᱛᱤᱞᱠᱟᱹ ᱦᱩᱞ ᱟᱨᱢᱤ, ᱥᱤᱫᱩ ᱠᱟᱹᱱᱦᱩ ᱯᱷᱟᱣᱩᱱᱰᱮᱥᱚᱱ ᱚᱨᱜᱟᱱᱟᱭᱡᱮᱥᱚᱱ, ᱟᱹᱫᱤᱵᱟᱹᱥᱤ ᱠᱞᱟᱵᱽ ᱠᱟᱴᱷᱤᱠᱩᱱᱰᱳ, ᱥᱟᱱᱛᱟᱲ ᱯᱟᱨᱜᱟᱱᱟ ᱵᱩᱫᱽᱫᱷᱤᱡᱤᱵᱤ ᱯᱷᱳᱨᱟᱢ, ᱡᱩᱵᱚ ᱩᱯᱚᱡᱟᱹᱛᱤ ᱫᱚᱞ ᱡᱟᱢᱛᱟᱲᱟ ᱟᱨ ᱦᱩᱞ ᱵᱟᱹᱭᱥᱤ ᱮᱢᱟᱱ ᱠᱚ ᱛᱟᱦᱮᱸ ᱠᱟᱱᱟ᱾ ᱚᱠᱟ ᱥᱮᱡᱚᱜ ᱟᱢ, ᱥᱟᱶᱛᱟ ᱥᱮᱡ ᱥᱮ ᱫᱤᱥᱚᱢ ᱥᱮᱡ? ᱚᱠᱟᱴᱟᱜ ᱮᱢ ᱵᱟᱛᱟᱣᱟ? ᱚᱠᱟᱴᱟᱜ ᱫᱚᱢ ᱦᱟᱛᱟᱣᱟ? ᱜᱟᱶᱛᱟ ᱥᱮ ᱢᱚᱦᱚᱞ ᱥᱮ ᱢᱟᱰᱣᱟ? ᱚᱠᱚᱭᱟᱜ ᱫᱟᱭᱤᱛᱛᱚ ᱥᱟᱶᱛᱟ ᱢᱟᱹᱱᱢᱤ ᱱᱟᱯᱟᱭ ᱰᱟᱦᱟᱨ ᱛᱮ ᱰᱟᱨᱦᱟᱣ? ᱥᱚᱢᱟᱡᱽ ᱨᱮᱱᱟᱜ ᱟᱹᱱ ᱟᱹᱨᱤ ᱦᱚᱸ ᱵᱟᱛᱟᱣ ᱞᱟᱜᱟᱣ ᱟᱢᱟ, ᱟᱨᱦᱚᱸ ᱫᱤᱥᱚᱢ ᱨᱮᱱᱟᱜ ᱟᱹᱱ ᱟᱹᱨᱤ ᱢᱟᱱᱟᱣ ᱛᱮᱜᱮ ᱦᱩᱭᱩᱜᱼᱟ᱾ ᱚᱠᱛᱚ ᱫᱚ ᱚᱠᱟ ᱞᱮᱠᱟ ᱪᱚ ᱥᱮᱴᱮᱨ ᱜᱚᱫ ᱟᱠᱟᱱᱟ᱾ ᱦᱚᱲ ᱛᱮᱢ ᱨᱚᱲ ᱠᱟᱱᱟ, ᱦᱚᱲ ᱞᱮᱠᱟᱜᱮ ᱯᱟᱹᱨᱤᱥ ᱛᱟᱢ᱾ ᱥᱟᱱᱛᱟᱲᱟᱜ ᱞᱟᱭ ᱞᱟᱠᱪᱟᱨᱮᱢ ᱢᱟᱱᱟᱣ ᱵᱟᱛᱟᱣ ᱠᱟᱱᱟ, ᱮᱱᱛᱮ ᱨᱮᱦᱚᱸ ᱟᱢ ᱫᱚ ᱯᱚᱱᱚᱛ ᱫᱤᱥᱚᱢ ᱨᱮᱱᱟᱜ ᱟᱹᱱ ᱟᱹᱨᱤ ᱞᱮᱠᱟᱛᱮ ᱦᱚᱲ ᱥᱮ ᱥᱟᱱᱛᱟᱲ ᱫᱚᱢ ᱦᱮᱸ ᱠᱟᱱᱟ ᱫᱚ ᱵᱟᱢ ᱥᱟᱹᱨᱤ ᱫᱟᱲᱮᱭᱟᱜᱼᱟ, ᱡᱩᱫᱤ ᱟᱢᱟᱜ ᱡᱟᱹᱛᱤ ᱩᱯᱨᱩᱢ ᱥᱟᱠᱟᱢ ᱵᱟᱝ ᱛᱟᱦᱮᱱ ᱛᱟᱢᱟ᱾ ᱟᱹᱠᱤᱞᱟᱱ ᱪᱮᱸᱜᱷᱟᱣᱟᱱ ᱠᱚ ᱯᱷᱮᱠ ST certificate ᱤᱫᱤ ᱠᱟᱛᱮ ᱡᱟᱦᱟᱸ ᱛᱤᱱᱟᱹᱜ ᱵᱚᱱ ᱨᱚᱲ ᱫᱟᱨᱟᱢ ᱠᱟᱱᱟ, ᱚᱱᱠᱟ ᱜᱮ ᱞᱟᱹᱠᱛᱤ ᱦᱩᱭ ᱟᱠᱟᱱᱟ ᱚᱠᱚᱭ ᱠᱚᱣᱟᱜ ᱡᱟᱹᱛᱤ ᱩᱯᱨᱩᱢ ᱥᱟᱠᱟᱢ ᱵᱟᱹᱱᱩᱜ ᱟᱱ ᱛᱟᱠᱚᱣᱟ, ᱩᱱᱠᱩ ᱞᱟᱹᱜᱤᱫ ᱛᱚᱫᱵᱤᱨ᱾ ᱵᱟᱝᱠᱷᱟᱱ ᱫᱚ ᱟᱹᱫᱤᱵᱟᱹᱥᱤ ᱠᱟᱛᱮ ᱦᱚᱸ ᱵᱟᱢ ᱟᱹᱫᱤᱵᱟᱹᱥᱤᱜᱼᱟ, ᱥᱟᱱᱛᱟᱲ ᱠᱟᱛᱮ ᱦᱚᱸ ᱵᱟᱢ ᱫᱟᱹᱵᱤ ᱫᱟᱲᱮᱭᱟᱜᱼᱟ ᱟᱢ ᱫᱚ ᱥᱟᱱᱛᱟᱲ᱾ ᱛᱮ ᱵᱟ ᱱᱤᱛᱚᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱯᱚᱱᱚᱛ ᱯᱟᱨᱜᱟᱱᱟ ᱯᱟᱨᱟᱱᱤᱠ ᱦᱤᱥᱟᱹᱵ ᱛᱮ ᱤᱧ ᱡᱟᱦᱟᱸᱧ ᱩᱭᱦᱟᱹᱨ ᱵᱷᱟᱵᱽᱱᱟᱭᱮᱫᱟ, ᱱᱚᱣᱟ ᱫᱷᱟᱹᱨᱛᱤ ᱨᱮ ᱡᱟᱛᱮ ᱠᱚᱨᱮ ᱡᱷᱚᱛᱚ ᱦᱚᱲ ᱥᱩᱠ ᱛᱮ ᱥᱟᱦᱟᱣᱟᱨ ᱛᱮᱵᱚᱱ ᱛᱟᱦᱮᱸ ᱫᱟᱲᱮᱭᱟᱜ ᱢᱟ, ᱟᱞᱚᱵᱚᱱ ᱮᱯᱮᱨ ᱦᱮᱸᱰᱮᱡᱚᱜ ᱢᱟ, ᱥᱩᱭᱟᱹ ᱦᱤᱸᱥᱟᱹ ᱟᱞᱚ ᱛᱟᱦᱮᱱ ᱢᱟ᱾ ᱡᱟᱦᱟᱸᱭ ᱥᱩᱭᱟᱹ ᱦᱤᱸᱥᱟᱹ ᱥᱮᱫ ᱠᱚ ᱪᱟᱞᱟᱜ ᱠᱟᱱᱟ, ᱩᱱᱠᱩ ᱟᱹᱜᱩ ᱨᱮᱱᱟᱜ ᱫᱟᱭ ᱮᱵᱚᱝ ᱫᱟᱭᱤᱛᱛᱚ ᱦᱚᱸ ᱟᱵᱚᱣᱟᱜ ᱜᱮ ᱠᱟᱱᱟ, ᱱᱚᱣᱟ ᱤᱧ ᱫᱩᱧ ᱢᱚᱱᱮᱭᱟ᱾ ᱟᱪᱪᱷᱟ, ᱱᱚᱜᱼᱚᱭ ᱢᱤᱫᱴᱟᱝ ᱥᱚᱨᱠᱟᱨᱟᱜ ᱥᱠᱤᱢ ᱦᱤᱡᱩᱜ ᱠᱟᱱᱟ, ᱞᱚᱠᱠᱷᱤᱨ ᱵᱷᱟᱱᱰᱟᱨ᱾ ᱟᱵᱚ ᱟᱹᱰᱤ ᱦᱚᱲᱟᱜ ᱜᱮ ᱥᱟᱨᱴᱤᱯᱷᱤᱠᱮᱴ ᱠᱚ ᱵᱟᱹᱱᱩᱜ ᱛᱟᱵᱚᱱᱟ, ᱡᱟᱦᱟᱸ ᱵᱚᱭᱮᱥ ᱠᱚ, ᱟᱵᱚ ᱡᱩᱫᱤ ᱥᱟᱨᱴᱤᱯᱷᱤᱠᱮᱴ ᱵᱟᱵᱚᱱ ᱧᱟᱢᱟ, ᱟᱢᱟᱜ ᱠᱤ ᱢᱚᱱᱮ ᱦᱩᱭᱩᱜ ᱠᱟᱱᱟ ᱡᱮ ᱱᱩᱠᱩ ᱦᱚᱲ ᱟᱵᱚ ᱚᱱᱟ ᱥᱚᱨᱠᱟᱨᱤ ᱥᱩᱡᱳᱜᱽ ᱠᱷᱚᱱᱟᱜ ᱠᱚ ᱵᱤᱪᱪᱷᱮᱫᱚᱜᱼᱟ? ᱡᱩᱫᱤ ᱢᱟᱹᱡᱷᱤ ᱯᱟᱨᱜᱟᱱᱟ ᱢᱚᱦᱚᱞ ᱱᱚᱣᱟ ᱦᱚᱛᱮᱡ ᱛᱮ ᱪᱮᱫ ᱞᱮᱠᱟ? ᱟᱵᱚ ᱫᱚ ᱟᱹᱫᱤᱵᱟᱹᱥᱤ ᱦᱚᱲ, ᱟᱵᱚᱣᱟᱜ ᱫᱚ ᱵᱟᱨ ᱨᱚᱠᱚᱢᱟᱜ ᱟᱹᱭᱫᱟᱹᱨ ᱢᱮᱱᱟᱜ ᱟᱱ ᱛᱟᱵᱚᱱᱟ᱾ ᱢᱤᱫᱴᱟᱝ ᱫᱚ ᱠᱷᱮᱨᱣᱟᱞ ᱞᱮᱠᱟᱛᱮ, ᱟᱹᱫᱤᱵᱟᱹᱥᱤ ᱞᱮᱠᱟᱛᱮ, ᱥᱟᱱᱛᱟᱲ ᱞᱮᱠᱟᱛᱮ ᱟᱵᱚᱣᱟᱜ ᱡᱟᱹᱛ ᱫᱷᱚᱨᱚᱢ, ᱞᱟᱭᱼᱞᱟᱠᱪᱟᱨ, ᱟᱹᱨᱤᱪᱟᱹᱞᱤ ᱟᱵᱚ ᱞᱮᱠᱟᱛᱮ ᱡᱟᱦᱮᱨ ᱜᱟᱲ ᱨᱮ ᱚᱠᱟ ᱞᱮᱠᱟ ᱛᱮᱵᱚᱱ ᱵᱟᱧᱪᱟᱣᱟ, ᱚᱱᱟ ᱢᱤᱫᱴᱟᱝ ᱟᱹᱭᱫᱟᱹᱨ ᱠᱟᱱ ᱛᱟᱵᱚᱱᱟ᱾ ᱟᱵᱚᱣᱟᱜ ᱟᱨ ᱢᱤᱫᱴᱟᱝ ᱟᱹᱭᱫᱟᱹᱨ ᱢᱮᱱᱟᱜ ᱛᱟᱵᱚᱱᱟ, ᱚᱱᱟ ᱫᱚ ᱦᱩᱭᱩᱜ ᱠᱟᱱᱟ ᱥᱚᱝᱵᱤᱫᱷᱟᱱᱜᱚᱛᱚ ᱵᱷᱟᱵᱽᱛᱮ ᱵᱟᱵᱟ ᱟᱢᱵᱮᱫᱠᱚᱨ ᱡᱟᱦᱟᱸ ᱚᱞ ᱦᱚᱴᱚ ᱠᱟᱫᱟ ᱥᱚᱝᱵᱤᱫᱷᱟᱱ ᱨᱮ, ᱨᱟᱠᱷᱟ ᱫᱚᱦᱚ ᱡᱟᱦᱟᱸ ᱠᱟᱫᱟ, ᱫᱚᱦᱚ ᱦᱚᱴᱚ ᱠᱟᱫᱟ, ᱚᱞᱚᱜ ᱨᱮ, ᱪᱟᱹᱠᱨᱤ ᱵᱟᱹᱠᱨᱤ ᱨᱮ ᱡᱟᱦᱟᱸᱭ ᱫᱚᱦᱚ ᱦᱚᱴᱚ ᱠᱟᱫ ᱵᱚᱱᱟ, ᱚᱱᱟ ᱢᱤᱫᱴᱟᱝ ᱟᱹᱭᱫᱟᱹᱨ ᱠᱟᱱ ᱛᱟᱵᱚᱱᱟ᱾ ᱛᱚ ᱚᱱᱟ ᱟᱹᱭᱫᱟᱹᱨ, ᱪᱟᱹᱠᱨᱤ ᱵᱟᱹᱠᱨᱤ ᱨᱮᱱᱟᱜ ᱡᱟᱦᱟᱸ ᱟᱹᱭᱫᱟᱹᱨ, ᱚᱱᱟ ᱠᱚ ᱧᱟᱢ ᱞᱟᱹᱜᱤᱫ ᱛᱮ ᱚᱱᱟ ᱫᱚ ᱥᱚᱨᱠᱟᱨᱟᱜ ᱡᱟᱦᱟᱸ ᱥᱠᱤᱢ ᱠᱚ ᱵᱤᱵᱷᱤᱱᱱᱚ ᱚᱠᱛᱚ ᱨᱮ, ᱡᱟᱦᱟᱸ ᱞᱮᱠᱟ ᱥᱚᱨᱠᱟᱨ ᱥᱠᱤᱢᱟᱭ ᱡᱟᱦᱟᱸᱭ ᱢᱚᱱᱮᱭᱟ, ᱱᱚᱣᱟ ᱠᱚᱛᱮ ᱫᱚ ᱤᱧ ᱱᱚᱣᱟ ᱤᱧᱟᱹᱜ ᱨᱟᱡᱽᱡᱚ ᱨᱮᱱ ᱥᱮ ᱤᱧᱟᱹᱜ ᱯᱚᱱᱚᱛ ᱨᱮᱱ ᱦᱚᱲ ᱠᱚ ᱤᱧ ᱛᱚᱨᱟᱣ ᱨᱟᱠᱟᱵ ᱠᱚᱣᱟ, ᱚᱱᱠᱟ ᱡᱚᱠᱷᱚᱱ ᱩᱭᱦᱟᱹᱨᱟ, ᱚᱱᱠᱟ ᱜᱮ ᱯᱟᱱᱛᱷᱟᱭ ᱛᱮᱭᱟᱨᱟ᱾ ᱛᱚ ᱱᱚᱣᱟ ᱡᱟᱦᱟᱸ ᱫᱩᱣᱟᱨᱮ ᱥᱚᱨᱠᱟᱨ ᱥᱮ ᱪᱮᱫ ᱮᱢ ᱞᱟᱹᱭ ᱠᱮᱫ ᱛᱟᱵᱚᱱᱟ, ᱞᱚᱠᱠᱷᱤ ᱵᱷᱟᱱᱰᱟᱨ ᱡᱟᱦᱟᱸ ᱯᱨᱚᱠᱚᱞᱯᱚ ᱟᱹᱜᱩᱭᱮᱫᱟᱭ, ᱦᱮᱸ, ᱛᱚ ᱚᱱᱟ ᱟᱹᱜᱩᱭᱮᱫᱟ, ᱟᱹᱰᱤ ᱱᱟᱯᱟᱭ ᱠᱟᱛᱷᱟ᱾ ᱟᱵᱚ ᱫᱤᱱ ᱜᱮᱵᱚᱱ ᱵᱚᱧᱪᱤᱛᱚ ᱟᱠᱟᱱᱟ᱾ ᱡᱟᱦᱟᱸᱭ ᱠᱚ ᱚᱞᱚᱜ ᱯᱟᱲᱦᱟᱜ ᱵᱚᱱ ᱥᱮᱬᱟ ᱟᱠᱟᱫᱟ, ᱥᱩᱫᱷᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱫᱟᱭ ᱮᱵᱚᱝ ᱫᱟᱭᱤᱛᱛᱚ ᱫᱚ ᱵᱟᱝ ᱠᱟᱱᱟ, ᱱᱚᱣᱟ ᱫᱚ ᱟᱯᱟᱨ ᱢᱚᱦᱚᱞ ᱡᱷᱚᱛᱚ ᱦᱚᱲᱟᱜ ᱜᱮ ᱠᱟᱱᱟ᱾ ᱡᱟᱦᱟᱸᱭ ᱠᱚ ᱚᱞᱚᱜ ᱠᱚ ᱵᱟᱲᱟᱭᱟ, ᱡᱟᱦᱟᱸᱭ ᱠᱚ ᱥᱚᱨᱠᱟᱨᱟᱜ ᱤᱭᱟᱹ ᱠᱚ, ᱯᱟᱱᱛᱷᱟ ᱠᱚ ᱪᱮᱫ ᱠᱚ ᱛᱮᱭᱟᱨᱚᱜ ᱠᱟᱱᱟ ᱠᱚ ᱵᱟᱲᱟᱭᱟ, ᱮᱵᱚᱝ ᱚᱠᱟ ᱞᱮᱠᱟᱛᱮ ᱧᱟᱢᱚᱜ ᱠᱟᱱᱟ, ᱡᱷᱚᱛᱚ ᱦᱚᱲᱟᱜ ᱜᱮ ᱚᱱᱟ ᱨᱮ ᱜᱚᱲᱚ ᱮᱢ ᱫᱚᱨᱠᱟᱨ ᱠᱟᱱᱟ᱾ ᱡᱟᱦᱟᱸᱭ ᱠᱚ ᱤᱭᱟᱹ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱥᱟᱶ ᱡᱚᱯᱲᱟᱣ ᱵᱟᱹᱱᱩᱜ ᱟᱠᱟᱫ ᱠᱚᱣᱟ, ᱩᱱᱠᱩ ᱦᱚᱸ ᱥᱚᱨᱠᱟᱨ ᱦᱚᱸ ᱫᱤᱥ ᱦᱩᱫᱤᱥ ᱠᱚ ᱮᱢᱟᱭᱟ ᱮᱵᱚᱝ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱦᱚᱸ ᱫᱤᱥ ᱦᱩᱫᱤᱥ ᱠᱚ ᱮᱢᱟᱭᱟ᱾ ᱱᱚᱝᱠᱟ ᱠᱟᱛᱮ ᱟᱯᱮ ᱱᱚᱣᱟ ᱠᱚ ᱡᱟᱦᱟᱸ ᱠᱚ ᱥᱚᱨᱠᱟᱨᱟᱜ ᱡᱟᱦᱟᱸ ᱥᱩᱡᱳᱜᱽ ᱮᱵᱚᱝ ᱥᱩᱵᱤᱫᱷᱟ ᱧᱟᱢᱚᱜ ᱠᱟᱱᱟ, ᱚᱱᱟ ᱚᱠᱟ ᱞᱮᱠᱟ ᱛᱮᱵᱚᱱ ᱦᱟᱛᱟᱣᱟ, ᱚᱱᱟ ᱡᱷᱚᱛᱚ ᱦᱚᱲᱟᱜ ᱜᱚᱲᱚ᱾ ᱱᱚᱣᱟ ᱫᱚ ᱯᱳᱣᱨᱚᱥᱚᱵᱷᱟ ᱮᱞᱟᱠᱟ ᱠᱟᱱᱟ ᱛᱚ? ᱱᱚᱣᱟ ᱫᱚ ᱯᱳᱣᱨᱚᱥᱚᱵᱷᱟ ᱮᱞᱟᱠᱟ ᱠᱟᱱᱟ᱾ ᱟᱪᱪᱷᱟ, ᱯᱚᱧᱪᱟᱭᱮᱛ ᱮᱞᱟᱠᱟ ᱨᱮ ᱯᱨᱚᱛᱛᱮᱠᱴᱤ ᱚᱧᱪᱚᱞ ᱨᱮ ᱢᱚᱬᱮ ᱜᱚᱴᱟᱝ ᱠᱟᱛᱮ ᱠᱚ ᱦᱟᱛᱟᱣ ᱠᱚᱣᱟ ᱡᱚᱞ ᱡᱤᱵᱚᱱ ᱢᱤᱥᱚᱱ ᱠᱷᱚᱱᱟᱜ ᱠᱩᱲᱤ ᱦᱚᱯᱚᱱ᱾ ᱱᱚᱣᱟ ᱠᱟᱣᱩᱱᱥᱤᱞ ᱨᱮ ᱩᱱᱠᱩ ᱠᱚ ᱦᱟᱛᱟᱣ ᱠᱚᱣᱟ ᱥᱮ ᱵᱟᱝ ᱯᱳᱣᱨᱚᱥᱚᱵᱷᱟ? ᱮᱠᱷᱚᱱ ᱛᱮᱦᱮᱧ ᱦᱟᱹᱵᱤᱡ ᱫᱚ ᱤᱭᱟᱹ ᱫᱚ ᱠᱟᱣᱩᱱᱥᱤᱞ ᱨᱮᱫᱚ, ᱢᱟᱱᱮ, ᱯᱳᱣᱨᱚᱥᱚᱵᱷᱟ ᱨᱮᱫᱚ ᱡᱟᱹᱱᱤᱡ ᱠᱷᱟᱱ ᱟᱹᱣᱨᱤ ᱠᱚ ᱦᱟᱛᱟᱣ ᱠᱚᱣᱟ᱾ ᱚᱱᱠᱟᱱ ᱠᱷᱚᱵᱚᱨ ᱱᱚᱜᱼᱚ ᱱᱚᱝᱠᱟᱱ ᱠᱚ ᱟᱹᱣᱨᱤ ᱠᱚ ᱦᱟᱛᱟᱣ ᱠᱚᱣᱟ᱾ ᱴᱷᱤᱠ ᱟᱪᱷᱮ ᱜᱚᱢᱠᱮ, ᱟᱹᱰᱤ ᱜᱟᱱ ᱥᱟᱨᱦᱟᱣ᱾ ᱥᱟᱶᱛᱟ ᱥᱮᱵᱟ ᱵᱩᱡᱷᱟᱹᱣᱮᱫ ᱢᱮᱭᱟ? ᱟᱢ ᱫᱚ ᱟᱢᱟᱜ ᱠᱟᱹᱢᱤ ᱛᱟᱞᱟᱛᱮ ᱥᱟᱶᱛᱟᱢ ᱥᱮᱵᱟ ᱫᱟᱲᱮᱭᱟᱜᱼᱟ, ᱥᱟᱶᱛᱟ ᱢᱟᱹᱱᱢᱤᱢ ᱥᱮᱵᱟ ᱫᱟᱲᱮᱭᱟᱠᱚᱣᱟ᱾ ᱟᱢᱟᱜ ᱚᱠᱟ ᱠᱟᱹᱢᱤ ᱫᱚ ᱥᱟᱶᱛᱟᱭ ᱱᱟᱯᱟᱭᱟ, ᱥᱟᱶᱛᱟᱭ ᱞᱟᱦᱟᱭᱟ, ᱥᱟᱶᱛᱟ ᱨᱮᱱᱟᱜ ᱮ ᱵᱷᱟᱹᱞᱟᱹᱭᱟ, ᱥᱟᱶᱛᱟ ᱢᱟᱹᱱᱢᱤᱭᱟᱜ ᱩᱯᱚᱠᱟᱨ ᱦᱩᱭᱩᱜᱼᱟ, ᱥᱟᱶᱛᱟ ᱢᱟᱹᱱᱢᱤ ᱠᱚ ᱪᱮᱸᱜᱷᱟᱜᱼᱟ, ᱮᱵᱷᱮᱱᱚᱜᱼᱟ, ᱵᱟᱹᱲᱤᱡ ᱠᱟᱹᱢᱤ ᱠᱷᱚᱱ ᱠᱚ ᱥᱟᱦᱟᱜᱼᱟ, ᱱᱟᱯᱟᱭ ᱠᱟᱹᱢᱤ ᱨᱮᱠᱚ ᱞᱟᱣᱮᱨᱚᱜᱼᱟ᱾ ᱚᱱᱟ ᱜᱮᱛᱚ ᱥᱟᱶᱛᱟ ᱥᱩᱥᱟᱹᱨ, ᱥᱚᱢᱟᱡᱽ ᱥᱮᱵᱟ ᱫᱚ᱾ ᱥᱟᱶᱛᱟ ᱱᱟᱯᱟᱭᱮᱢ ᱠᱷᱚᱡᱽ ᱠᱟᱱᱟ? ᱟᱯᱲᱮᱭᱟᱜ ᱢᱟᱲᱟᱝ ᱱᱟᱯᱟᱭ ᱢᱮ, ᱟᱯᱲᱮ ᱢᱟᱲᱟᱝ ᱱᱟᱯᱟᱭᱚᱜ ᱢᱮ᱾ ᱥᱟᱶᱛᱟ ᱥᱩᱥᱟᱹᱨᱤᱭᱟᱹ ᱠᱚᱫᱚ ᱩᱱᱠᱩ ᱜᱮ, ᱚᱠᱚᱭ ᱫᱚ ᱥᱟᱶᱛᱟ ᱨᱮᱱᱟᱜ ᱚᱠᱟ ᱱᱟᱯᱟᱭᱟ, ᱚᱱᱟ ᱱᱟᱯᱟᱭ ᱫᱚᱦᱚᱭ ᱨᱮ ᱪᱮᱫ ᱠᱚ, ᱚᱠᱟ ᱠᱚ ᱠᱟᱹᱢᱤ ᱞᱟᱹᱠ ᱠᱟᱱᱟ, ᱞᱟᱹᱠᱛᱤ ᱠᱟᱱᱟ, ᱚᱱᱠᱟᱱ ᱠᱟᱹᱢᱤᱦᱚᱨᱟ ᱥᱟᱵ ᱞᱟᱹᱠᱛᱤ ᱢᱮᱱᱟᱜ ᱟᱠᱟᱫᱟ᱾ ᱚᱠᱚᱭ ᱚᱱᱠᱟᱭ ᱠᱟᱹᱢᱤ ᱠᱟᱱᱟ, ᱩᱱᱠᱩ ᱥᱟᱶ ᱱᱟᱯᱟᱭ ᱥᱟᱹᱜᱟᱹᱭ ᱫᱚᱦᱚ ᱠᱟᱛᱮ ᱩᱫᱽᱜᱟᱹᱣ ᱮᱢ ᱦᱚᱸ ᱥᱚᱢᱟᱡᱽ ᱥᱮᱵᱟ ᱨᱮᱱᱟᱜ ᱦᱟᱹᱴᱤᱧ ᱠᱟᱱᱟ᱾ ᱟᱢ ᱥᱟᱶᱛᱟ ᱥᱩᱥᱟᱹᱨᱤᱭᱟᱹ ᱠᱚᱢ ᱜᱚᱲᱚ ᱟᱠᱚ ᱨᱮ, ᱟᱢ ᱦᱚᱸᱠᱚ ᱜᱚᱲᱚ ᱟᱢᱟ᱾ ᱟᱢ ᱵᱟᱢ ᱜᱚᱲᱚ ᱞᱮᱱ ᱨᱮ ᱦᱚᱲᱟᱜ ᱜᱚᱲᱚ ᱫᱚ ᱪᱮᱠᱟ ᱞᱮᱠᱟᱨᱮᱢ ᱟᱸᱥ ᱫᱟᱲᱮᱭᱟᱜᱼᱟ? ᱡᱟᱦᱟᱸᱭ ᱡᱟᱦᱟᱸ ᱨᱮᱜᱮ ᱛᱟᱦᱮᱱᱟ, ᱚᱸᱰᱮ ᱠᱷᱚᱱ ᱜᱮ ᱥᱚᱢᱟᱡᱽ ᱫᱚᱭ ᱥᱮᱵᱟ ᱫᱟᱲᱮᱭᱟᱜᱼᱟ᱾ ᱡᱟᱦᱟᱸᱭ ᱡᱟᱦᱟᱸᱴᱟᱜ ᱮ ᱯᱟᱨᱚᱠᱷᱤᱭᱟᱹᱣᱟ, ᱚᱱᱟ ᱛᱟᱞᱟᱛᱮ ᱢᱟᱹᱱᱢᱤᱭᱟᱜ ᱩᱯᱚᱠᱟᱨ ᱜᱟᱱᱚᱜᱼᱟ᱾ ᱚᱱᱠᱟᱱ all-rounder, expert, cinema hero, director, ᱨᱟᱭᱴᱟᱨᱟᱜ ᱥᱟᱶᱛᱟ ᱥᱩᱥᱟᱹᱨ ᱨᱮᱱᱟᱜ ᱵᱷᱟᱵᱽᱱᱟ ᱵᱚᱱ ᱟᱸᱡᱚᱢ ᱞᱮᱜᱮ᱾ ᱜᱚᱨᱚᱵᱟᱱ ᱢᱤᱫᱴᱟᱝ ᱫᱷᱟᱹᱨᱛᱤ ᱡᱟᱠᱟᱛ ᱟᱹᱫᱤᱵᱟᱹᱥᱤ ᱠᱚ ᱴᱷᱮᱱ ᱢᱤᱫᱴᱟᱝ ᱢᱟᱦᱟ ᱠᱟᱱᱟ᱾ ᱚᱱᱠᱟᱱ ᱢᱟᱦᱟ ᱨᱮᱜᱮ ᱢᱤᱫᱴᱟᱝ ᱯᱟᱹᱨᱩᱠᱷᱤᱭᱟᱹ ᱵᱚᱱ ᱧᱟᱢ ᱟᱠᱟᱫᱮᱭᱟ, ᱩᱱᱤ ᱥᱚᱸᱜᱮ ᱵᱚᱱ ᱩᱯᱨᱩᱢ ᱜᱚᱫ ᱞᱮᱱ ᱜᱮ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱢᱟᱜ ᱧᱩᱛᱩᱢ ᱫᱚ? ᱨᱚᱜᱷᱩᱱᱟᱛᱷ ᱴᱩᱰᱩ᱾ ᱚᱠᱟ ᱠᱷᱚᱱᱮᱢ ᱦᱮᱡ ᱟᱠᱟᱱ ᱛᱟᱵᱚᱱᱟ? ᱟᱵᱚ ᱫᱚ ᱟᱥᱟᱱᱥᱳᱞ ᱠᱷᱚᱱ᱾ ᱟᱫᱚ ᱟᱢ ᱯᱨᱚᱯᱷᱮᱥᱚᱱᱟᱞᱤ ᱪᱮᱫ ᱠᱚᱢ ᱪᱤᱠᱟᱹ ᱵᱟᱲᱟᱭ ᱛᱟᱵᱚᱱᱟ ᱟᱢ ᱫᱚ? ᱟᱵᱚ ᱯᱨᱚᱯᱷᱮᱥᱚᱱᱟᱞ ᱫᱚ cinema line, cinema director, writer, ᱦᱮᱸ, ᱮᱠᱴᱤᱝ᱾ ᱯᱤᱪᱷᱞᱮ 15 ᱥᱟᱞ ᱫᱷᱚᱨᱮ ᱥᱟᱱᱛᱟᱲᱤ ᱯᱷᱤᱞᱢᱤᱧ ᱵᱮᱱᱟᱣ ᱮᱫᱟ᱾ 15 ᱥᱟᱞ ᱫᱷᱚᱨᱮ ᱟᱵᱚ ᱵᱮᱝᱜᱚᱞ ᱯᱟᱦᱴᱟ ᱠᱷᱚᱱ ᱵᱮᱥ, ᱴᱟᱴᱟ ᱡᱟᱢᱥᱮᱫᱽᱯᱩᱨ ᱠᱷᱚᱱ ᱵᱮᱥ ᱦᱤᱨᱳ ᱨᱮᱭᱟᱜ ᱮᱠᱴᱚᱨ, ᱵᱮᱥ ᱨᱟᱭᱴᱟᱨ ᱨᱮᱭᱟᱜ ᱮᱣᱟᱨᱰ, ᱱᱚᱣᱟ ᱠᱚᱧ ᱧᱟᱢ ᱟᱠᱟᱫᱼᱟ᱾ ᱟᱨ ᱚᱠᱟ ᱠᱚ ᱵᱳᱭ ᱨᱮ ᱟᱢ ᱫᱚ ᱢᱚᱴᱟᱢᱩᱴᱤ ᱮᱠᱴᱟᱨ ᱞᱮᱠᱟᱛᱮᱢ ᱠᱟᱹᱢᱤ ᱟᱠᱟᱫ ᱛᱟᱵᱚᱱᱟ? ᱤᱧ ᱫᱚ ᱢᱮᱠᱥᱤᱢᱟᱢ ᱵᱟᱝ ᱨᱮᱦᱚᱸ 28ᱴᱤ ᱯᱷᱤᱞᱢ, ᱥᱟᱱᱛᱟᱲᱤ ᱯᱷᱤᱞᱢ ᱨᱮ ᱦᱤᱨᱳ ᱠᱟᱹᱱᱟᱹᱧ ᱚᱵᱚᱥᱥᱚ, ᱯᱩᱨᱟᱹ ᱢᱟᱱᱮ ᱥᱟᱱᱛᱟᱲᱤ ᱨᱮ ᱯᱩᱨᱟᱹ ᱮᱠᱴᱚᱨ ᱠᱟᱹᱱᱟᱹᱧ᱾ ᱟᱨ ᱤᱧ ᱯᱷᱤᱞᱢ ᱤᱧ ᱦᱚᱸᱧ ᱚᱞ ᱜᱮᱭᱟ, ᱟᱨ ᱰᱟᱭᱨᱮᱠᱥᱚᱱ ᱦᱚᱸᱧ ᱜᱮᱭᱟ, ᱟᱨ ᱟᱹᱰᱤᱜᱟᱱ ᱱᱟᱣᱟ ᱠᱚᱲᱟ ᱠᱩᱲᱤ ᱠᱚ ᱟᱭᱢᱟ ᱜᱟᱱ ᱠᱚ ᱠᱟᱹᱢᱤᱭᱟ, ᱤᱧ ᱴᱷᱮᱡ ᱠᱷᱚᱡ ᱠᱚ ᱪᱮᱫᱚᱜᱼᱟ᱾ ᱟᱨ ᱟᱥᱚᱜ ᱟᱹᱧ ᱥᱤᱱᱮᱢᱟ ᱢᱟᱫᱽᱫᱷᱚᱢ ᱛᱮᱜᱮ ᱥᱟᱶᱛᱟᱧ ᱥᱮᱵᱟ ᱫᱟᱲᱮᱭᱟᱜ ᱢᱟ, ᱥᱟᱱᱛᱟᱲ ᱨᱮᱭᱟᱜ ᱡᱟᱦᱟᱸ ᱞᱟᱭ ᱞᱟᱠᱪᱟᱨ ᱵᱟ ᱡᱟᱦᱟᱸ ᱟᱭᱢᱟ ᱡᱤᱱᱤᱥ ᱵᱟᱠᱚ ᱧᱮᱞ ᱧᱟᱢ ᱮᱫᱟ, ᱥᱤᱱᱮᱢᱟ ᱢᱟᱫᱽᱫᱷᱚᱢ ᱛᱮ ᱩᱫᱩᱜ ᱤᱧ ᱪᱮᱥᱴᱟᱭᱮᱫᱟ, ᱩᱱᱠᱩᱣᱟᱜ ᱥᱟᱢᱟᱝ ᱨᱮ ᱠᱟᱛᱷᱟ ᱠᱚ ᱥᱚᱫᱚᱨ ᱨᱮᱭᱟᱜ᱾ ᱚᱱᱟ ᱟᱢ ᱡᱟᱦᱟᱸ ᱠᱚ ᱵᱳᱭ ᱠᱚᱢ ᱠᱚᱨᱟᱣᱟ, ᱰᱟᱭᱨᱮᱠᱴᱚᱨ ᱞᱮᱠᱟᱛᱮᱢ ᱠᱟᱹᱢᱤ, ᱚᱠᱟᱴᱟᱜ ᱵᱳᱭ ᱟᱢ ᱵᱷᱟᱹᱜᱤ ᱢᱚᱱᱮ ᱦᱩᱭ ᱠᱟᱱ ᱛᱟᱢᱟ? ᱤᱧᱟᱹᱜ ᱯᱳᱭᱞᱳ ᱯᱷᱤᱞᱢ ᱨᱟᱹᱜᱷᱩ ᱫᱟᱫᱟ, ᱡᱟᱦᱟᱸ ᱫᱚ ᱥᱩᱯᱟᱨ ᱰᱩᱯᱟᱨ ᱚᱞ ᱤᱱᱰᱤᱭᱟ ᱨᱮ ᱦᱤᱴ ᱮᱱ ᱛᱤᱧᱟᱹ, ᱚᱱᱟ ᱧᱩᱛᱩᱢ ᱛᱮᱜᱮ ᱨᱟᱹᱜᱷᱩ ᱫᱟᱫᱟ ᱜᱮ ᱜᱚᱴᱟ ᱵᱷᱟᱨᱚᱛ ᱠᱚ ᱵᱟᱰᱟᱭᱤᱧᱟᱹ᱾ ᱤᱱᱟᱹ ᱯᱚᱨ ᱴᱨᱮᱱᱤᱝ, ᱟᱵᱚᱨᱮᱱ ᱦᱮᱢᱚᱱᱛ ᱥᱚᱨᱠᱟᱨ, ᱦᱮᱢᱚᱱᱛ ᱥᱚᱨᱮᱱ, ᱡᱟᱦᱟᱸᱭ ᱴᱟᱴᱟ ᱨᱮ, ᱡᱷᱟᱲᱠᱷᱚᱸᱰ ᱨᱮ ᱡᱟᱦᱟᱸᱭ ᱢᱩᱠᱠᱷᱚᱢᱚᱱᱛᱨᱤ ᱠᱟᱱᱟ, ᱩᱱᱤᱭᱟᱜ ᱟᱞᱮ ᱴᱨᱮᱱᱤᱝ ᱨᱮᱭᱟᱜ ᱤᱭᱟᱹᱭ ᱮᱢᱟᱫ ᱞᱮ ᱛᱟᱦᱮᱱᱟ ᱴᱟᱴᱟ ᱡᱟᱢᱥᱮᱫᱽᱯᱩᱨ ᱨᱮ, ᱛᱚᱠᱷᱚᱱ ᱵᱮᱝᱜᱚᱞ ᱠᱷᱚᱱ ᱜᱤᱧ ᱪᱟᱞᱟᱣ ᱞᱮᱱᱟ᱾ ᱟᱨ ᱡᱷᱟᱲᱠᱷᱚᱸᱰ ᱨᱮᱱ ᱠᱚ ᱛᱟᱦᱮᱸ ᱠᱟᱱᱟ ᱟᱭᱢᱟ ᱜᱮ ᱰᱟᱭᱨᱮᱠᱴᱚᱨ, ᱥᱩᱴᱤᱝ ᱱᱚᱣᱟ ᱤᱫᱤ ᱠᱟᱛᱮ ᱳᱣᱟᱨᱠᱥᱚᱯ ᱞᱮ ᱧᱟᱢ ᱞᱮᱜᱼᱟ᱾ ᱟᱹᱰᱤ ᱱᱟᱯᱟᱭ᱾ ᱱᱚᱜᱼᱚᱭ ᱡᱮ ᱛᱤᱦᱤᱧ ᱢᱤᱫᱴᱟᱝ ᱥᱳᱥᱟᱞ ᱢᱤᱰᱤᱭᱟ ᱨᱮᱱᱟᱜ ᱪᱷᱚᱞ ᱪᱷᱚᱞᱤ, ᱡᱟᱦᱟᱸ ᱴᱷᱮᱱ ᱥᱤᱱᱮᱢᱟ ᱦᱚᱞ ᱠᱚ ᱵᱚᱱᱫᱚ ᱪᱟᱞᱟᱜ ᱠᱟᱱᱟ, ᱱᱚᱝᱠᱟᱱ ᱚᱠᱛᱚ ᱨᱮ ᱟᱵᱚᱣᱟᱜ ᱥᱤᱱᱮᱢᱟ ᱪᱤᱠᱟᱹ ᱛᱮᱵᱚᱱ ᱵᱟᱧᱪᱟᱣᱟ? ᱥᱤᱱᱮᱢᱟ ᱢᱟ ᱠᱩᱨᱩᱢᱩᱴᱩ ᱦᱩᱭᱩᱜ ᱠᱟᱱᱟ, ᱟᱨ ᱯᱨᱚᱯᱷᱮᱥᱚᱱᱟᱞ ᱱᱚᱣᱟ ᱨᱤᱧ ᱥᱟᱵ ᱩᱨᱤᱡ ᱟᱠᱟᱫ ᱛᱮ ᱛᱤᱦᱤᱧ ᱦᱟᱹᱵᱤᱡ ᱤᱧ ᱠᱚᱨᱟᱣᱮᱫ ᱠᱟᱱ ᱜᱮᱭᱟ᱾ ᱯᱨᱚᱛᱤ ᱥᱟᱞ ᱤᱧ ᱯᱩᱱᱭᱟ ᱢᱚᱬᱮ ᱜᱚᱴᱟᱝ ᱥᱤᱱᱮᱢᱟᱧ ᱵᱮᱱᱟᱣ ᱜᱮᱭᱟ᱾ ᱟᱫᱚ ᱨᱤᱞᱤᱡᱽ ᱨᱮᱭᱟᱜ ᱱᱤᱛᱚᱜ ᱟᱭᱢᱟ ᱜᱮ ᱛᱟᱦᱮᱸ ᱠᱟᱱᱟ 20 ᱠᱷᱚᱱ, ᱢᱮᱱᱠᱷᱟᱱ ᱞᱚᱠᱰᱟᱣᱩᱱ ᱠᱷᱟᱹᱛᱤᱨ ᱛᱮ ᱟᱭᱢᱟ ᱥᱤᱱᱮᱢᱟ ᱵᱟᱥᱠᱟ ᱨᱮᱵᱚᱱ ᱪᱟᱹᱵᱤ ᱦᱟᱛᱟᱲ ᱠᱟᱫᱟ᱾ ᱠᱤᱪᱷᱩ ᱠᱳᱢᱯᱟᱱᱤ ᱴᱷᱮᱱ ᱟᱹᱠᱷᱨᱤᱧ ᱦᱩᱭᱩᱜ ᱠᱟᱱᱟ, ᱱᱤᱛᱚᱜ ᱴᱨᱟᱭᱤᱵᱽ ᱴᱤᱵᱷᱤ ᱦᱚᱸ ᱦᱤᱡᱩᱜ ᱠᱟᱱᱟ, ᱡᱮᱦᱮᱛᱩ ᱚᱸᱰᱮ ᱦᱚᱸ ᱜᱟᱞᱢᱟᱨᱟᱣ ᱪᱟᱞᱟᱜ ᱠᱟᱱᱟ᱾ ᱪᱟᱞᱟᱣ ᱞᱮᱱ ᱜᱤᱭᱟᱹᱧ, ᱚᱸᱰᱮ ᱠᱚ ᱦᱚᱦᱚ ᱟᱹᱫᱤᱧ ᱛᱟᱦᱮᱱ ᱜᱮᱭᱟ, ᱜᱟᱹᱰᱤ ᱠᱚ ᱠᱩᱞ ᱞᱮᱫᱟ, ᱫᱮᱡ ᱤᱫᱤ ᱠᱤᱫᱤᱧ ᱠᱚ᱾ ᱚᱸᱰᱮ ᱠᱷᱚᱡ ᱵᱟᱹᱧ ᱠᱩᱥᱤ ᱞᱮᱱᱟ ᱪᱩᱠᱛᱤ ᱨᱮ, ᱵᱚᱞᱮ 5 ᱥᱟᱞ ᱠᱚ ᱪᱩᱠᱛᱤ ᱠᱟᱱ ᱛᱮ ᱚᱱᱟ ᱤᱧ ᱵᱟᱹᱧ ᱠᱩᱥᱤ ᱞᱮᱱᱟ᱾ ᱟᱫᱚ ᱤᱧ ᱫᱩᱧ ᱢᱮᱱᱟ ᱤᱧᱟᱹᱜ ᱯᱨᱚᱰᱟᱠᱴ ᱦᱟᱛᱟᱣ ᱢᱮ, ᱤᱧ ᱠᱟᱹᱢᱤᱭᱟ, ᱥᱚᱵ ᱦᱚᱲᱟᱜ ᱤᱧ ᱠᱟᱹᱢᱤ ᱫᱟᱲᱮᱭᱟᱜ ᱢᱟ ᱡᱮᱢᱚᱱ, ᱟᱨ ᱢᱤᱫᱴᱷᱮᱡ ᱛᱚᱞ ᱜᱟᱹᱲᱤ ᱞᱮᱠᱟ ᱡᱮᱢᱚᱱ ᱟᱞᱚᱧ ᱛᱟᱦᱮᱱ ᱢᱟ᱾ ᱟᱹᱰᱤ ᱱᱟᱯᱟᱭ᱾ ᱟᱢ ᱢᱤᱫᱴᱟᱝ ᱰᱟᱭᱨᱮᱠᱴᱚᱨ ᱞᱮᱠᱟᱛᱮ, ᱮᱠᱴᱟᱨ ᱞᱮᱠᱟᱛᱮ ᱟᱢ ᱦᱤᱡᱩᱜ ᱠᱟᱱ ᱛᱤᱦᱤᱧ ᱵᱟ ᱜᱟᱯᱟ ᱨᱮᱱ ᱵᱟᱹᱵᱩ ᱢᱟᱹᱭ ᱛᱟᱠᱚ ᱪᱮᱫ ᱞᱟᱹᱭ ᱵᱩᱡᱷᱟᱹᱣᱮᱫ ᱢᱮ ᱛᱟᱵᱚᱱᱟ? ᱥᱟᱶᱛᱟ ᱨᱮᱭᱟᱜ ᱞᱟᱭᱼᱞᱟᱠᱪᱟᱨ ᱟᱞᱚᱯᱮ ᱦᱤᱲᱤᱧᱟ᱾ ᱟᱵᱚ ᱫᱚᱵᱚᱱ ᱟᱹᱫᱤᱵᱟᱹᱥᱤ ᱠᱟᱱᱟ, ᱥᱟᱱᱛᱟᱲ ᱠᱟᱱᱟ ᱵᱚᱱ, ᱟᱵᱚᱣᱟᱜ ᱱᱟᱜᱟᱢ ᱟᱜᱟᱢ ᱵᱟᱲᱟᱭ ᱛᱟᱵᱚᱱ ᱯᱮ, ᱡᱟᱦᱟᱸ ᱵᱟᱵᱚᱱ ᱵᱟᱰᱟᱭᱟ ᱚᱱᱟ ᱵᱚᱱ ᱪᱮᱫᱚᱜ ᱢᱟ᱾ ᱢᱟᱨᱮ ᱛᱮᱦᱮᱧᱟᱜ ᱠᱷᱚᱵᱚᱨ ᱫᱚ ᱱᱤᱱ ᱦᱟᱹᱵᱤᱡ ᱜᱮ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾